ᱫᱟᱠᱟᱢ ᱡᱚᱢᱮᱫ ᱛᱟᱞᱟᱝᱟ? ᱫᱟᱠᱟ ᱭᱟ, ᱮᱠᱷᱚᱱ ᱫᱚ ᱨᱮᱸᱜᱮᱡ ᱜᱮᱭᱟ᱾ ᱦᱮᱸ? ᱠᱷᱟᱹᱡᱟᱹᱲᱤ ᱠᱚᱭ ᱠᱟᱱ ᱛᱟᱦᱮᱸᱫ, ᱫᱟᱠᱟ ᱵᱟᱹᱧ ᱡᱚᱢ ᱫᱟᱲᱮᱭᱟᱜ ᱠᱟᱱᱟ᱾ ᱚ᱾ ᱟᱨ ᱚᱱᱟ ᱪᱮᱫ ᱫᱟᱹᱞ ᱥᱤᱵᱤᱞ ᱠᱟᱱᱟ ᱥᱮ ᱵᱟᱝ ᱫᱟᱹᱞ? ᱚᱱᱟ ᱜᱮ ᱢᱟ ᱱᱤᱛᱚᱜ᱾ ᱦᱳᱭ᱾ ᱟᱫᱚ ᱩᱰᱩᱠ ᱜᱮᱭᱟᱵᱚᱱ᱾ ᱩᱰᱩᱠ ᱜᱮᱭᱟᱵᱚᱱ, ᱦᱟᱝ? ᱦᱮᱸ᱾ ᱦᱮᱸ, ᱵᱟᱠᱷᱟᱡ ᱫᱚ ᱩᱱᱟᱹᱜ ᱦᱚᱲ ᱵᱚᱱ ᱦᱮᱡ ᱠᱟᱱᱟ, ᱦᱮᱸ᱾ ᱵᱟᱵᱚᱱ ᱫᱟᱲᱮᱭᱟᱜ ᱠᱷᱟᱡ ᱫᱚ ᱵᱟᱝ ᱦᱩᱭᱩᱜ ᱠᱟᱱᱟ᱾ ᱦᱩᱲᱩ ᱜᱮ ᱦᱟᱹᱨ ᱵᱟᱹᱠᱤ ᱠᱟᱱᱟ᱾ ᱟᱫᱚ ᱫᱮᱞᱟ ᱦᱟᱹᱨ ᱩᱛᱟᱹᱨ ᱞᱮᱜᱮ ᱵᱚᱱ ᱱᱤᱭᱟᱹ ᱠᱚᱜᱮ, ᱟᱨ ᱱᱚᱣᱟ ᱞᱮᱠᱟ ᱛᱮ ᱢᱮᱥᱟᱞ ᱩᱛᱟᱹᱨ ᱦᱩᱭᱩᱜ ᱠᱟᱱᱟ ᱱᱤᱛᱚᱜ, ᱟᱨ ᱠᱤᱪᱷᱩ ᱚᱱᱟ ᱠᱚ ᱟᱯᱮᱧ ᱩᱫᱩᱜ ᱯᱮᱭᱟ᱾ ᱟᱫᱚ ᱱᱚᱝᱠᱟ ᱞᱮᱠᱟ, ᱟᱨ ᱱᱚᱸᱰᱮ ᱫᱚ ᱱᱤᱛᱚᱜ ᱢᱮᱥᱟᱞ ᱩᱛᱟᱹᱨ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ welcome ᱯᱮ ᱠᱟᱱᱟ᱾ ᱟᱨ ᱱᱤᱛᱚᱜ ᱮᱠᱪᱩᱭᱮᱞᱤ ᱥᱮᱱ ᱩᱛᱟᱹᱨ ᱦᱩᱭᱩᱜ ᱠᱟᱱᱟ ᱥᱤᱠᱟᱹᱨᱤᱭᱟᱹ ᱵᱟᱠᱷᱨᱟ ᱛᱮ, ᱟᱫᱚ ᱥᱮᱸᱫᱽᱨᱟ ᱞᱟᱹᱜᱤᱫ ᱞᱮ ᱥᱮᱱᱚᱜ ᱠᱟᱱᱟ᱾ ᱟᱨ ᱢᱮᱱ ᱫᱚ ᱠᱟᱱᱟ ᱢᱟᱹᱦᱞᱟᱹ ᱜᱚᱡ ᱛᱮᱦᱮᱧ ᱫᱚ ᱥᱮᱱ ᱩᱛᱟᱹᱨ ᱦᱩᱭᱩᱜ ᱠᱟᱱᱟ, ᱟᱨ ᱢᱟᱹᱦᱞᱟᱹ ᱞᱮ ᱧᱮᱞ ᱦᱚᱴᱚ ᱟᱠᱟᱫᱮᱭᱟ᱾ ᱟᱫᱚ ᱱᱚᱜᱼᱚ ᱱᱚᱝᱠᱟ ᱢᱟᱹᱦᱞᱟᱹ ᱜᱚᱡ ᱜᱮ ᱱᱤᱛᱚᱜ ᱥᱮᱱ ᱩᱛᱟᱹᱨ ᱦᱩᱭᱩᱜᱼᱟ᱾ ᱟᱨ ᱱᱚᱣᱟ ᱱᱚᱝᱠᱟ ᱫᱚ ᱠᱤᱪᱷᱩ ᱯᱟᱭᱲᱟ ᱠᱚ ᱨᱮᱰᱤ ᱠᱚᱨᱟ ᱦᱮᱱᱟᱜ ᱛᱤᱧᱟᱹ, ᱟᱨ ᱴᱷᱮᱸᱜᱟ ᱠᱚ ᱱᱚᱰᱮᱧ ᱨᱮᱰᱤ ᱩᱛᱟᱹᱨ ᱠᱟᱫᱟ, ᱥᱟᱭᱠᱮᱞ ᱛᱮ ᱱᱤᱛᱚᱜ ᱥᱮᱱ ᱩᱛᱟᱹᱨ ᱦᱩᱭᱩᱜᱼᱟ᱾ ᱢᱟᱱᱮ ᱡᱟᱦᱟᱸ ᱴᱷᱮᱡ ᱛᱟᱞᱮ ᱥᱟᱦᱟᱱ ᱠᱚ ᱛᱤᱭᱳᱜ ᱩᱛᱟᱹᱨ ᱦᱩᱭᱩᱜ ᱠᱟᱱ ᱛᱟᱦᱮᱸ ᱠᱟᱱᱟ, ᱚᱸᱰᱮ ᱜᱮ ᱱᱤᱛᱚᱜ ᱥᱮᱱ ᱩᱛᱟᱹᱨ ᱦᱩᱭᱩᱜ ᱠᱟᱱᱟ᱾ ᱟᱫᱚ ᱟᱹᱰᱤ ᱜᱮ ᱮᱠᱥᱟᱭᱴᱮᱰ ᱦᱤᱱᱟᱹᱧᱟ ᱢᱟᱹᱦᱞᱟᱹ ᱠᱚ ᱜᱚᱡ ᱵᱟᱠᱷᱨᱟ ᱛᱮ᱾ ᱟᱹᱰᱤ ᱫᱤᱱ ᱢᱟ ᱮᱱᱛᱮ ᱜᱚᱡ ᱩᱛᱟᱹᱨ ᱢᱟ ᱵᱟᱝ ᱦᱩᱭ ᱠᱟᱱ, ᱪᱮᱫ ᱞᱮᱠᱟ ᱢᱟᱹᱦᱞᱟᱹ ᱠᱚ ᱛᱟᱦᱮᱱᱟ ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱠᱤᱪᱷᱩ ᱦᱟᱸᱜ ᱛᱤᱱᱟᱹᱜ ᱥᱮᱱ ᱡᱟᱨᱣᱟ ᱧᱚᱜ ᱱᱟᱠᱚ, ᱟᱫᱚ ᱤᱧ ᱦᱚᱸ ᱱᱤᱛᱚᱜ ᱤᱧ ᱛᱟᱭᱚᱢ ᱧᱚᱜ ᱠᱟᱱᱟ ᱤᱧ ᱜᱮ, ᱟᱫᱚ ᱱᱤᱛᱚᱜ ᱩᱥᱟᱹᱨᱟ ᱜᱮ ᱥᱟᱭᱠᱮᱞ ᱛᱮᱜᱮ ᱥᱮᱱ ᱩᱛᱟᱹᱨ ᱦᱩᱭᱩᱜᱼᱟ᱾ ᱟᱫᱚ ᱡᱟᱦᱟᱸ ᱢᱟᱲᱟᱝ ᱥᱮᱫ ᱵᱷᱤᱰᱤᱭᱳ ᱨᱤᱧ ᱩᱫᱩᱜ ᱠᱟᱜ ᱯᱮᱭᱟ, ᱪᱮᱫ ᱠᱚ ᱢᱮᱛᱟᱜ ᱠᱟᱱᱟ, ᱥᱟᱦᱟᱱ ᱞᱤᱧ ᱛᱤᱭᱳᱜ ᱠᱟᱱ ᱛᱟᱦᱮᱱᱟ, ᱟᱫᱚ ᱚᱱᱟ ᱛᱟᱞᱮ ᱫᱟᱨᱮ ᱠᱚᱨᱮ ᱜᱮ ᱦᱮᱱᱟᱭᱟ, ᱟᱫᱚ ᱧᱮᱞ ᱦᱚᱴᱚ ᱦᱩᱭ ᱠᱟᱱᱟ᱾ ᱟᱫᱚ ᱫᱮᱞᱟ, ᱡᱟᱨᱣᱟ ᱵᱟᱲᱟᱭᱮᱱᱟ ᱠᱚ ᱦᱟᱸᱜ, ᱤᱧ ᱜᱮ ᱟᱫᱚ ᱠᱤᱪᱷᱩᱧ ᱵᱤᱞᱚᱢ ᱧᱚᱜ ᱠᱟᱱ ᱛᱟᱵᱚᱱᱟ, ᱟᱫᱚ ᱚᱸᱰᱮ ᱜᱮ ᱱᱤᱛᱚᱜ ᱥᱮᱱ ᱩᱛᱟᱹᱨ ᱦᱩᱭᱩᱜ ᱠᱟᱱᱟ᱾ ᱟᱨ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱹᱰᱤ ᱜᱮ ᱤᱱᱴᱟᱨᱮᱥᱴᱤᱝ ᱦᱩᱭᱩᱜᱼᱟ ᱛᱮᱦᱮᱧᱟᱜ ᱵᱞᱚᱜ ᱦᱚᱸ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱟᱹᱜᱤᱫ᱾ ᱟᱨ ᱛᱚᱵᱮ ᱱᱤᱛᱚᱜ ᱥᱮᱴᱮᱨ ᱩᱛᱟᱹᱨ ᱦᱩᱭᱱᱟ ᱡᱟᱦᱟᱸᱴᱟᱜ ᱢᱟᱹᱦᱞᱟᱹ ᱜᱚᱡ ᱩᱛᱟᱹᱨ ᱦᱩᱭᱩᱜᱼᱟ᱾ ᱟᱨ ᱠᱤᱪᱷᱩ ᱱᱚᱣᱟ ᱱᱚᱝᱠᱟ ᱯᱮ ᱧᱮᱞ ᱫᱟᱲᱮᱭᱟᱜ ᱠᱟᱱᱟ, ᱛᱟᱞᱮ ᱫᱟᱨᱮ ᱠᱚ ᱦᱮᱱᱟᱜᱼᱟ᱾ ᱟᱫᱚ ᱱᱚᱣᱟ ᱠᱚᱨᱮ ᱜᱮ ᱦᱮᱱᱟᱭᱟ᱾ ᱟᱨ ᱫᱮᱞᱟ, ᱟᱨ ᱱᱤᱛᱚᱜ ᱵᱚᱱ ᱞᱩᱲᱜᱟᱹᱣ ᱩᱰᱩᱠ ᱩᱛᱟᱹᱨ ᱞᱟᱭ ᱜᱮ᱾ ᱟᱨ ᱦᱮᱡ ᱡᱟᱨᱣᱟ ᱠᱟᱱᱟ ᱠᱚ, ᱦᱟᱱᱟ ᱱᱟᱠᱷᱟ ᱨᱮ ᱦᱮᱱᱟᱜ ᱠᱚᱣᱟ ᱨᱟᱭᱮᱥ ᱛᱟᱠᱚ ᱫᱚ ᱦᱟᱸᱜ᱾ ᱟᱫᱚ ᱤᱱᱟᱹᱜᱮ ᱧᱮᱞ ᱩᱛᱟᱹᱨ ᱦᱩᱭᱩᱜᱼᱟ᱾ ᱟᱨ ᱢᱟ ᱛᱚᱵᱮ ᱟᱹᱰᱤ ᱞᱟᱹᱴᱩ ᱯᱟᱭᱲᱟᱢ ᱩᱰᱩᱠ ᱠᱟᱜ ᱛᱟᱞᱟᱝ ᱵᱟ᱾ ᱟᱫᱚ ᱱᱤᱛᱚᱜ ᱞᱩᱲᱜᱟᱹᱣ ᱩᱛᱟᱹᱨ ᱦᱩᱭᱩᱜ ᱠᱟᱱᱟ, ᱱᱚᱝᱠᱟ ᱞᱮᱠᱟ ᱯᱟᱭᱲᱟᱭ ᱩᱰᱩᱠ ᱠᱟᱫᱟ ᱵᱟᱵᱟ ᱫᱚ᱾ ᱟᱫᱚ ᱱᱚᱣᱟ ᱫᱚ ᱰᱟᱝ ᱠᱟᱱᱟ ᱱᱟᱦᱟᱜ᱾ ᱟᱫᱚ ᱱᱤᱝᱠᱟ ᱞᱮᱠᱟ ᱞᱩᱲᱜᱟᱹᱣ ᱩᱛᱟᱹᱨ ᱦᱩᱭᱩᱜᱼᱟ ᱱᱚᱣᱟ ᱱᱟᱠᱷᱟ ᱠᱷᱚᱡ᱾ ᱟᱨ ᱧᱮᱞᱮᱵᱚᱱ ᱚᱠᱟ ᱥᱮᱫ ᱨᱮ ᱦᱟᱸᱜ ᱩᱰᱩᱠᱚᱜ ᱠᱟᱱᱟ᱾ ᱟᱫᱚ ᱱᱚᱜᱼᱚ ᱱᱚᱝᱠᱟ ᱥᱟᱦᱟᱱ ᱛᱤᱭᱳᱜ ᱢᱟ ᱦᱩᱭᱩᱜ ᱠᱟᱱ ᱜᱮ᱾ ᱟᱫᱚ ᱥᱟᱦᱟᱱ ᱛᱤᱭᱳᱜ ᱚᱠᱛᱮ ᱨᱮ ᱱᱤᱭᱟᱹ ᱠᱚ ᱧᱟᱢ ᱦᱩᱭᱮᱱ ᱠᱷᱟᱡ ᱫᱚ ᱟᱹᱰᱤ ᱜᱮ ᱤᱱᱴᱟᱨᱮᱥᱴᱤᱝ ᱵᱩᱡᱷᱟᱹᱜᱼᱟ, ᱟᱹᱰᱤ ᱜᱮ ᱨᱟᱹᱥᱠᱟᱹ ᱵᱩᱡᱷᱟᱹᱜᱼᱟ᱾ ᱱᱚᱝᱠᱟ ᱞᱮᱠᱟ ᱥᱮᱸᱫᱽᱨᱟ ᱩᱛᱟᱹᱨ ᱦᱩᱭᱩᱜᱼᱟ᱾ ᱟᱨ ᱫᱮᱞᱟ ᱦᱟᱱᱟ ᱱᱟᱠᱷᱟ ᱦᱚᱸᱧ ᱥᱮᱱ ᱩᱛᱟᱹᱨ ᱞᱮᱱ ᱛᱮ ᱩᱱᱜᱮ ᱩᱫᱩᱜ ᱯᱮᱭᱟᱹᱧ᱾ ᱟᱨ ᱱᱚᱣᱟ ᱱᱟᱠᱷᱟ ᱦᱟᱸᱜ ᱱᱤᱛᱚᱜ ᱡᱷᱟᱲᱜᱚᱭ ᱩᱛᱟᱹᱨ ᱦᱩᱭᱩᱜ ᱠᱟᱱᱟ ᱯᱩᱨᱟᱹ ᱜᱮ᱾ ᱟᱨ ᱫᱮᱞᱟ, ᱧᱮᱞ ᱞᱟᱭ ᱵᱚᱱ ᱛᱤᱱᱟᱹᱜ ᱮ ᱛᱩᱫᱩᱜ ᱠᱟᱫᱟ᱾ ᱟᱨ ᱮᱱᱛᱮᱫ ᱛᱮᱦᱮᱧ ᱢᱟ ᱱᱚᱝᱠᱟ ᱞᱮᱠᱟ ᱯᱟᱭᱲᱟ ᱠᱚᱢᱟ ᱟᱹᱜᱩ ᱩᱛᱟᱹᱨ ᱦᱩᱭ ᱠᱟᱱᱟ᱾ ᱟᱫᱚ ᱤᱧ ᱥᱮᱫ ᱠᱷᱟᱡ ᱢᱟ ᱦᱤᱡᱩᱜ ᱠᱷᱟᱡ ᱢᱟ ᱮᱱᱛᱮᱫ ᱫᱟᱞ ᱢᱟ ᱦᱩᱭᱩᱜ ᱜᱮ᱾ ᱟᱨ ᱫᱮᱞᱟ, ᱦᱟᱱᱟ ᱱᱟᱠᱷᱟᱧ ᱥᱮᱱ ᱞᱮᱱ ᱜᱮ, ᱚᱠᱚᱭ ᱠᱚ ᱦᱮᱡ ᱠᱟᱱ ᱛᱟᱵᱚᱱᱟ ᱩᱱᱠᱩ ᱦᱚᱸ ᱵᱷᱤᱰᱤᱭᱳ ᱨᱤᱧ ᱩᱫᱩᱜ ᱯᱮᱭᱟ᱾ ᱟᱫᱚ ᱚᱱᱟ ᱱᱟᱠᱷᱟ ᱵᱚᱱ ᱥᱮᱱ ᱩᱛᱟᱹᱨ ᱞᱮᱱ ᱜᱮ ᱫᱮᱞᱟ᱾ ᱟᱨ ᱱᱚᱣᱟ ᱱᱟᱠᱷᱟ ᱨᱮ ᱦᱟᱸᱜ ᱥᱟᱭᱠᱮᱞ ᱠᱚᱫᱚ ᱠᱤᱪᱷᱩ ᱛᱤᱸᱜᱩ ᱩᱛᱟᱹᱨ ᱦᱩᱭ ᱠᱟᱱᱟ᱾ ᱛᱟᱞᱮ ᱫᱟᱨᱮ ᱠᱚᱫᱚ ᱡᱚᱠᱥᱮᱱ ᱡᱚᱠᱥᱮᱱ ᱦᱮᱱᱟᱜᱼᱟ, ᱟᱨ ᱱᱤᱭᱟᱹ ᱠᱚ ᱨᱮᱜᱮ ᱢᱟᱱᱮ ᱱᱤᱭᱟᱹ ᱠᱚ ᱢᱚᱫᱽᱫᱷᱮ ᱨᱮᱜᱮ ᱦᱮᱱᱟᱭᱟ᱾ ᱟᱫᱚ ᱧᱮᱞ ᱩᱛᱟᱹᱨ ᱦᱩᱭᱩᱜ ᱠᱟᱱᱟ, ᱱᱤᱛ ᱦᱟᱹᱵᱤᱡ ᱛᱮ ᱩᱰᱩᱠ ᱩᱛᱟᱹᱨ ᱫᱚ ᱵᱟᱞᱮ ᱩᱰᱩᱠ ᱫᱟᱲᱮ ᱠᱟᱫᱮᱭᱟ᱾ ᱟᱫᱚ ᱛᱤᱱ ᱟᱱᱟᱜ ᱞᱮ ᱩᱰᱩᱠ ᱫᱟᱲᱮᱭᱟᱭ ᱠᱟᱱᱟ, ᱚᱱᱟ ᱵᱟᱠᱷᱨᱟ ᱛᱮ ᱱᱤᱛᱚᱜ ᱵᱟᱨᱭᱟ ᱰᱟᱝ ᱞᱮ ᱢᱟᱜ ᱠᱮᱫᱟ, ᱢᱤᱫᱴᱮᱱ ᱟᱨᱦᱚᱸ ᱱᱟᱣᱟ ᱛᱮ᱾ ᱟᱫᱚ ᱱᱚᱝᱠᱟ ᱞᱮᱠᱟ ᱱᱤᱛᱚᱜ, ᱟᱨ ᱱᱚᱸᱰᱮ ᱫᱚ ᱦᱟᱸᱜ ᱱᱤᱛᱚᱜ ᱧᱮᱞ ᱩᱛᱟᱹᱨ ᱦᱩᱭᱩᱜ ᱠᱟᱱᱟ᱾ ᱟᱨ ᱤᱧ ᱥᱟᱶᱛᱮ ᱦᱮᱱᱟᱜᱼᱟ, ᱢᱟ ᱧᱩᱛᱩᱢ ᱦᱟᱸᱜ ᱞᱟᱹᱭ ᱜᱚᱫ ᱠᱟᱛᱟᱢ᱾ ᱮᱭ ᱢᱟᱥᱴᱟᱨ, ᱮᱭ ᱞᱟᱡᱟᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱱᱟᱠᱷᱟ ᱫᱚ ᱦᱟᱸᱜ ᱦᱮᱡ ᱡᱟᱨᱣᱟ ᱟᱠᱟᱱ ᱞᱮ ᱱᱤᱱᱟᱹᱜ ᱜᱟᱱ ᱜᱮ᱾ ᱟᱨ ᱱᱩᱭ ᱦᱟᱸᱜ ᱦᱟᱲᱟᱢ ᱵᱟ ᱦᱮᱱᱟᱭᱟ, ᱟᱨ ᱱᱩᱭ ᱦᱚᱸ ᱠᱤᱪᱷᱩᱧ ᱫᱮᱠᱷᱟᱣ ᱧᱚᱜ ᱯᱮ ᱠᱟᱱᱟ᱾ ᱟᱨ ᱢᱟ ᱛᱚᱵᱮ, ᱧᱟᱢ ᱢᱟ ᱵᱟᱵᱚᱱ ᱩᱰᱩᱠ ᱫᱟᱲᱮ ᱠᱟᱫᱮ ᱱᱤᱛ ᱦᱚᱸ᱾ ᱚᱠᱚᱭ ᱵᱚᱱ ᱩᱰᱩᱠ ᱫᱟᱲᱮᱭᱟᱭ ᱠᱟᱱᱟ ᱱᱤᱛᱚᱜ? ᱚᱱᱟ ᱜᱮ ᱢᱟ ᱱᱤᱛᱚᱜ᱾ ᱦᱳᱭ᱾ ᱟᱫᱚ ᱩᱰᱩᱠᱮᱭᱟᱵᱚᱱ, ᱦᱟᱝ? ᱦᱮᱸ, ᱵᱟᱠᱷᱟᱡ ᱫᱚ ᱩᱱᱟᱹᱜ ᱦᱚᱲ ᱵᱚᱱ ᱦᱮᱡ ᱠᱟᱱᱟ, ᱵᱟᱵᱚᱱ ᱫᱟᱲᱮᱭᱟᱭ ᱠᱷᱟᱡ ᱫᱚ ᱵᱟᱝ ᱦᱩᱭᱩᱜ ᱠᱟᱱᱟ᱾ ᱟᱫᱚ ᱱᱚᱝᱠᱟ ᱞᱮᱠᱟ ᱱᱩᱭ ᱦᱚᱸ ᱟᱹᱰᱤ ᱢᱚᱴᱟ ᱯᱟᱭᱲᱟ ᱜᱮ ᱥᱟᱵ ᱠᱟᱜ ᱛᱟᱵᱚᱱᱟ᱾ ᱟᱹᱰᱤ ᱡᱟᱱᱮ ᱢᱟᱱᱮ ᱥᱤᱠᱟᱹᱨᱤᱭᱟᱹ ᱠᱟᱱᱟ ᱱᱩᱭ ᱦᱚᱸ᱾ ᱟᱨ ᱱᱚᱛᱮ ᱦᱮᱱᱟᱭᱟ ᱨᱟᱡᱮᱥ, ᱟᱨ ᱱᱩᱭ ᱦᱚᱸ ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱢᱟ ᱛᱚᱵᱮ ᱨᱟᱡᱮᱥ, ᱟᱢ ᱦᱚᱸ ᱞᱟᱹᱭ ᱛᱟᱞᱟᱝ ᱢᱮ, ᱯᱩᱨᱟᱹ ᱮᱠᱫᱚᱢ ᱞᱩᱲᱜᱟᱹᱣ ᱨᱮᱢ ᱵᱮᱥᱛᱚ ᱟᱠᱟᱱ ᱛᱟᱞᱟᱝᱟ᱾ ᱵᱮᱥᱛᱚ ᱱᱟᱹᱧ, ᱛᱩᱫ ᱦᱩᱭᱩᱜᱼᱟ ᱛᱮᱦᱮᱧ᱾ ᱛᱩᱫ ᱦᱩᱭᱩᱜᱼᱟ, ᱵᱟᱝ? ᱦᱩᱲᱩ ᱤᱨ ᱵᱟᱹᱜᱤ ᱠᱟᱛᱮ ᱦᱮᱡ ᱦᱩᱭ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱱᱚᱝᱠᱟ ᱞᱮᱠᱟ ᱱᱤᱛᱚᱜ ᱞᱩᱲᱜᱟᱹᱣ ᱩᱛᱟᱹᱨ ᱦᱩᱭᱩᱜ ᱠᱟᱱᱟ᱾ ᱟᱨ ᱱᱚᱛᱮ ᱦᱮᱱᱟᱭᱟ ᱜᱚᱜᱚ ᱦᱟᱸᱜ, ᱟᱨ ᱯᱷᱤᱨ ᱦᱟᱱᱟ ᱱᱟᱠᱷᱟ ᱨᱮᱫᱚ ᱵᱟᱵᱟ ᱦᱮᱱᱟᱭᱟ, ᱦᱟᱱᱟ ᱱᱟᱠᱷᱟ ᱨᱮᱫᱚ ᱩᱱᱤ ᱦᱚᱸ ᱚᱱᱛᱮ ᱠᱷᱚᱱ ᱞᱩᱲᱜᱟᱹᱣ ᱮᱫᱟ᱾ ᱟᱨ ᱱᱚᱝᱠᱟ ᱞᱮᱠᱟ ᱱᱤᱛᱚᱜ ᱞᱮ ᱡᱷᱟᱲᱜᱚ ᱤᱫᱤ ᱠᱟᱱᱟ᱾ ᱟᱨ ᱫᱮᱞᱟ ᱧᱮᱞ ᱞᱟᱹᱜᱤᱫ ᱵᱚᱱ ᱩᱰᱩᱠ ᱫᱟᱲᱮᱭᱟᱜ ᱠᱟᱱᱟ ᱥᱮ ᱵᱟᱝ, ᱛᱤᱱᱟᱹᱜ ᱞᱮ ᱩᱰᱩᱠ ᱤᱫᱤ ᱠᱟᱱᱟ᱾ ᱟᱫᱚ ᱴᱷᱤᱠ ᱜᱮᱭᱟ, ᱟᱨ ᱫᱮᱞᱟ ᱜᱚᱡ ᱞᱟᱭ ᱜᱮᱵᱚᱱ᱾ ᱟᱨ ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ᱾ ᱦᱳᱭ᱾ ᱦᱟᱭ᱾ ᱦᱳᱭ᱾ ᱵᱟᱞᱮ ᱩᱰᱩᱠ ᱫᱟᱲᱮ ᱠᱟᱫᱟ ᱱᱤᱛ ᱫᱷᱟᱹᱵᱤᱡ ᱛᱮ᱾ ᱱᱚᱝᱠᱟ ᱞᱮᱠᱟ ᱱᱚᱸᱰᱮ ᱫᱮᱡᱚᱜ ᱠᱟᱱᱟ, ᱫᱮᱡ ᱠᱟᱛᱮ ᱞᱩᱲᱜᱟᱹᱣ ᱦᱩᱭᱩᱜᱼᱟ᱾ ᱢᱚᱡᱽ ᱛᱮ ᱨᱟᱡᱮᱥ᱾ ᱵᱟᱥ, ᱵᱟᱥ᱾ ᱚᱱᱠᱟ ᱡᱷᱩᱠᱟᱹᱲ ᱪᱟᱹᱭ, ᱟᱹᱰᱤ ᱡᱷᱩᱠᱟᱹᱲ ᱠᱟᱱᱟᱭ ᱨᱟᱡᱮᱥ ᱠᱚ ᱫᱤᱱ ᱠᱷᱚᱡ ᱮᱠᱷᱚᱱ᱾ ᱣᱟᱣ᱾ ᱴᱷᱤᱠ ᱜᱮᱭᱟ, ᱟᱨ ᱰᱟᱝ ᱵᱚᱱ ᱨᱟᱠᱟᱵ ᱮᱭᱟ ᱱᱤᱛᱚᱜ᱾ ᱟᱫᱚ ᱣᱟᱣ, ᱛᱟᱜᱽᱲᱟ ᱠᱟᱛᱮᱢ ᱫᱮᱡᱚᱜ ᱛᱟᱞᱟᱝᱟ᱾ ᱟᱨ ᱱᱚᱛᱮ ᱩᱱᱤ ᱨᱮᱱ ᱯᱟᱨᱴᱱᱟᱨ᱾ ᱴᱷᱤᱠ ᱜᱮᱭᱟ, ᱟᱨ ᱱᱚᱝᱠᱟ ᱞᱮᱠᱟ ᱱᱤᱛᱚᱜ ᱞᱩᱲᱜᱟᱹᱣ ᱩᱛᱟᱹᱨ ᱦᱩᱭᱩᱜᱼᱟ, ᱞᱟᱥᱴ ᱚᱯᱥᱚᱱ, ᱟᱨ ᱩᱯᱟᱹᱭ ᱵᱟᱹᱱᱩᱜᱼᱟ᱾ ᱥᱮ ᱞᱟᱛᱟᱨ ᱱᱟᱠᱷᱟ ᱢᱟ ᱜᱚᱴᱟ ᱞᱮ ᱞᱩᱲᱜᱟᱹᱣ ᱪᱟᱵᱟ ᱠᱮᱫᱟ, ᱟᱫᱚ ᱱᱤᱛᱚᱜ ᱯᱟᱹᱛᱤ ᱥᱮᱫ ᱵᱟᱹᱠᱤ ᱩᱛᱟᱹᱨ ᱠᱟᱱᱟ᱾ ᱟᱫᱚ ᱚᱱᱛᱮ ᱦᱚᱸ ᱱᱤᱛᱚᱜ ᱧᱮᱞ ᱩᱛᱟᱹᱨ ᱦᱩᱭᱩᱜᱼᱟ᱾ ᱟᱨ ᱱᱚᱛᱮ ᱨᱟᱡᱮᱥ ᱫᱮᱡ ᱩᱛᱟᱹᱨ ᱠᱟᱱᱟ ᱪᱚᱴ ᱨᱮ, ᱱᱚᱜᱼᱚ ᱱᱚᱸᱰᱮ ᱵᱷᱳᱲ ᱨᱮ᱾ ᱟᱫᱚ ᱱᱩᱭ ᱱᱚᱸᱰᱮ ᱠᱷᱚᱱ ᱦᱟᱸᱜ ᱚᱱᱛᱮ ᱡᱷᱟᱲᱚᱭ ᱜᱚᱜ ᱠᱟᱜᱼᱟ᱾ ᱟᱨ ᱫᱮᱞᱟ, ᱱᱤᱛᱚᱜ ᱦᱚᱸ ᱩᱰᱩᱠᱚᱜ ᱠᱟᱱᱟ ᱥᱮ ᱵᱟᱝ, ᱚᱱᱟ ᱠᱚᱵᱚᱱ ᱧᱮᱞᱟ᱾ ᱟᱨ ᱢᱟ ᱛᱚᱵᱮ, ᱟᱨ ᱱᱚᱝᱠᱟ ᱞᱮᱠᱟ ᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱩᱰᱩᱠᱚᱜ ᱠᱷᱟᱡ ᱢᱟ ᱴᱷᱤᱠ ᱜᱮ, ᱵᱟᱝ ᱠᱷᱟᱡ ᱫᱚ ᱮᱱᱛᱮᱫ ᱧᱮᱞ ᱦᱩᱭᱩᱜᱼᱟ᱾ ᱟᱨ ᱠᱷᱟᱴᱟᱞᱤ ᱢᱟ ᱯᱩᱨᱟᱹ ᱜᱮ ᱠᱷᱟᱴᱟᱞᱤ ᱩᱛᱟᱹᱨ ᱦᱩᱭᱩᱜ ᱠᱟᱱᱟ᱾ ᱟᱫᱚ ᱫᱮᱞᱟ ᱵᱚᱱ ᱧᱮᱞ ᱞᱟᱭ ᱚᱱᱟ ᱪᱚᱴ ᱨᱮ ᱛᱚ᱾ ᱦᱮᱸ᱾ ᱢᱟ ᱛᱚᱵᱮ ᱵᱟ, ᱧᱟᱢ ᱠᱮᱫᱮᱭᱟ ᱵᱚᱱ᱾ ᱦᱮᱸ᱾ ᱧᱟᱢ ᱠᱟᱫᱮᱭᱟᱞᱮ᱾ ᱴᱷᱤᱠ ᱜᱮᱭᱟ᱾ ᱟᱹᱰᱤ ᱢᱟᱨᱟᱝ᱾ ᱟᱹᱰᱤ ᱢᱟᱨᱟᱝ᱾ ᱢᱟ ᱜᱚᱡ ᱞᱟᱭ ᱜᱮᱵᱚᱱ᱾ ᱦᱟᱯᱳᱢ᱾ ᱦᱟᱱᱟ ᱱᱟᱠᱷᱟᱧ ᱛᱟᱲᱟᱜ ᱞᱮᱱ ᱛᱟᱵᱚᱱ ᱜᱮ ᱤᱧ ᱦᱚᱸ᱾ ᱫᱮᱞᱟ᱾ ᱱᱚᱜᱼᱚ ᱚᱸᱰᱮ ᱦᱮᱡ ᱠᱟᱱᱟ, ᱚᱸᱰᱮ ᱦᱮᱡ ᱠᱟᱱᱟ᱾ ᱤᱧ ᱢᱮᱱᱮᱫ ᱠᱟᱱ ᱜᱮᱭᱟ ᱚᱸᱰᱮ ᱜᱮ ᱦᱮᱱᱟᱭᱟ᱾ ᱤᱭᱟᱹ ᱨᱮ ᱛᱟᱦᱮᱸ ᱫᱚ ᱵᱮᱨᱮᱞ ᱵᱷᱟᱹᱜᱽᱲᱟᱹ᱾ ᱵᱮᱨᱮᱞ ᱵᱷᱟᱹᱜᱽᱲᱟᱹ ᱨᱮ ᱚᱱᱟ ᱜᱮ᱾ ᱦᱮᱸ᱾ ᱩᱱᱤ ᱪᱟᱯᱟᱜ ᱪᱟᱵᱟ ᱠᱮᱫ᱾ ᱢᱟ, ᱱᱩᱭ ᱫᱚ ᱛᱤᱦᱤᱧ ᱫᱚ ᱩᱲᱟᱹ᱾ ᱛᱟᱣ ᱵᱟᱭ ᱯᱷᱮᱰ ᱞᱮᱱᱟ᱾ ᱵᱟ, ᱩᱱᱟᱹᱜ ᱡᱷᱟᱲᱚ ᱠᱟᱛᱮ, ᱦᱮᱸ᱾ ᱵᱟᱹᱜᱤᱭᱟᱫᱮ ᱛᱟᱦᱮᱱᱟᱭ᱾ ᱦᱮᱸ᱾ ᱛᱟᱣ ᱵᱟᱭ ᱯᱷᱮᱰ ᱨᱩᱣᱟᱹᱲ ᱞᱮᱱᱟ᱾ ᱵᱟᱝ ᱯᱷᱮᱰᱚᱜ ᱛᱟᱦᱮᱱᱟ᱾ ᱱᱚᱣᱟ ᱠᱚ ᱡᱚᱭᱮᱱ ᱜᱮ ᱛᱟᱦᱮᱱ ᱠᱷᱟᱡ ᱛᱟᱦᱚᱞᱮ ᱦᱟᱱᱛᱮ ᱱᱟᱛᱮ ᱠᱚᱜᱼᱟ᱾ ᱦᱮᱸ᱾ ᱱᱚᱜᱼᱚᱭ ᱱᱚᱰᱮ, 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 ᱵᱮᱨᱮᱞᱟᱜ ᱨᱮ᱾ ᱵᱮᱨᱮᱞᱟᱜ ᱨᱮ᱾ ᱦᱟᱹᱱᱤ᱾ ᱩᱭ ᱦᱚᱸ ᱦᱟᱹᱱᱤ᱾ ᱪᱟᱯᱟᱫ ᱮᱢ ᱧᱮᱞ ᱢᱮ᱾ ᱪᱟᱯᱟᱫ ᱮᱢ ᱦᱟᱹᱱᱤ, ᱦᱟᱹᱱᱤ᱾ ᱩᱱᱤ ᱡᱟᱦᱟᱸ ᱞᱮᱠᱟ, ᱩᱱᱤ ᱦᱮᱡ ᱞᱮᱱᱟ, ᱞᱟᱲᱟ ᱢᱮ, ᱞᱟᱲᱟ ᱢᱮ, ᱞᱟᱲᱟ ᱢᱮ, ᱞᱟᱲᱟ ᱢᱮ᱾ ᱞᱟᱲᱟ ᱢᱮ᱾ ᱦᱟᱯᱮ ᱞᱟᱸᱜᱟ ᱟᱠᱟᱱ ᱛᱤᱧ᱾ ᱩᱱᱤ ᱫᱚ ᱛᱤᱨᱮ ᱦᱮᱡ ᱟᱠᱟᱱᱟ ᱦᱟᱱᱮ? ᱢᱟ᱾ ᱢᱟ᱾ ᱩᱱᱤ, ᱩᱱᱤ, ᱦᱟᱱᱛᱮ ᱪᱟᱞᱟᱜ ᱠᱟᱱᱟ, ᱦᱟᱱᱛᱮ, ᱦᱟᱱᱛᱮ, ᱦᱟᱱᱛᱮ᱾ ᱦᱮᱸ? ᱦᱟᱱᱮ ᱛᱟᱵᱚᱜ ᱠᱟᱱᱟ, ᱦᱟᱱᱛᱮ, ᱦᱟᱱᱛᱮ᱾ ᱚᱸᱰᱮ ᱛᱟᱵᱚᱜ ᱠᱟᱱᱟ, ᱛᱟᱵᱚᱜ ᱠᱟᱱᱟ᱾ ᱛᱟᱵ ᱱᱟ, ᱛᱟᱵ ᱱᱟ, ᱛᱟᱵ ᱱᱟ, ᱦᱟᱱᱛᱮ ᱛᱟᱵ ᱱᱟ᱾ ᱩᱱᱤ ᱛᱚᱞ ᱠᱮᱫᱟᱭ᱾ ᱦᱮᱸ, ᱦᱮᱸ᱾ ᱜᱚᱡ ᱠᱮᱫᱮᱭᱟᱹᱧ᱾ ᱤᱧ ᱮᱢ ᱠᱟᱭ ᱪᱚᱴ ᱨᱮ᱾ ᱪᱚᱴ ᱨᱮᱜᱮ ᱵᱟᱝ ᱢᱟᱨᱮᱭᱟ᱾ ᱥᱟᱵ ᱞᱟᱜᱟᱭᱟᱹᱧ ᱪᱮᱫ? ᱴᱷᱤᱠ ᱜᱮ ᱱᱚᱰᱮᱢ ᱛᱟᱦᱮᱸ ᱠᱟᱱᱟ᱾ ᱵᱷᱤᱰᱤᱭᱳ ᱞᱮᱱᱟ ᱥᱮ? ᱵᱷᱤᱰᱤᱭᱳ ᱦᱩᱭ ᱠᱟᱱᱟ᱾ ᱵᱷᱤᱰᱤᱭᱳᱧ ᱪᱟᱹᱞᱩ ᱠᱟᱫᱟ, ᱵᱟᱝ ᱦᱩᱭᱩᱜᱼᱟ ᱢᱟᱱᱮ? ᱦᱟᱸᱰᱮ ᱟᱹᱞᱤᱧ ᱡᱟ ᱡᱟᱭᱜᱟ ᱞᱤᱧ ᱵᱮᱱᱟᱣ ᱴᱷᱤᱠ ᱞᱮᱫᱟ ᱵᱟᱝ? ᱥᱮᱸᱜᱟ ᱠᱟᱱᱟ᱾ ᱦᱮᱸ, ᱤᱭᱟᱹ ᱫᱚᱠᱚ ᱦᱮᱸᱫᱮ ᱜᱮᱭᱟ᱾ ᱟᱨ ᱛᱚᱵᱮ ᱱᱚᱝᱠᱟ ᱞᱮᱠᱟ ᱱᱤᱛᱚᱜ ᱜᱚᱡ ᱩᱛᱟᱹᱨ ᱦᱩᱭᱱᱟ, ᱟᱨ ᱱᱚᱜᱼᱚ ᱱᱚᱝᱠᱟ ᱢᱟᱹᱦᱞᱟᱹ ᱫᱚᱞᱮ ᱜᱚᱡ ᱠᱮᱫᱮᱭᱟ᱾ ᱟᱨ ᱱᱚᱛᱮ ᱦᱮᱱᱟᱭᱟ ᱨᱟᱡᱮᱥ, ᱯᱩᱨᱟᱹ ᱜᱮ ᱠᱩᱨᱩᱢᱩᱴᱩ ᱪᱷᱩᱴᱟᱹᱣ ᱠᱟᱱ ᱛᱟᱦᱮᱱᱟ, ᱟᱨ ᱱᱚᱛᱮ ᱵᱟᱵᱟ ᱦᱮᱱᱟᱭᱟ, ᱟᱨ ᱱᱚᱛᱮ ᱦᱟᱲᱟᱢᱵᱟ, ᱟᱨ ᱱᱚᱛᱮ ᱟᱞᱮ ᱢᱟᱦᱟᱥᱚᱭ᱾ ᱟᱨ ᱛᱚ ᱱᱚᱜᱼᱚ ᱱᱚᱝᱠᱟ ᱢᱟᱹᱦᱞᱟᱹ ᱫᱚ ᱠᱤᱪᱷᱩ ᱧᱮᱞ ᱠᱮᱫᱮᱭᱟ ᱯᱮ᱾ ᱟᱫᱚ ᱢᱟ ᱛᱚᱵᱮ ᱠᱤᱪᱷᱩ ᱞᱟᱹᱭ ᱜᱚᱫ ᱠᱟᱜ ᱯᱮ, ᱪᱮᱫ ᱞᱮᱠᱟ ᱯᱮ ᱵᱩᱡᱷᱟᱹᱣ ᱠᱮᱫᱟ ᱜᱚᱡ ᱨᱮ? ᱟᱹᱰᱤ ᱡᱳᱨ ᱜᱮ ᱠᱷᱟᱴᱟᱣ ᱠᱟᱜ ᱵᱚᱱᱟ᱾ ᱠᱷᱟᱴᱟᱣ ᱢᱟᱱᱮ ᱯᱩᱨᱟᱹ ᱠᱷᱟᱴᱟᱣ ᱦᱩᱭᱱᱟ, ᱵᱟᱨᱭᱟ ᱯᱮᱭᱟ ᱛᱟᱹᱞᱤ ᱫᱟᱨᱮ ᱫᱮᱡ ᱦᱩᱭᱱᱟ᱾ ᱫᱮᱡ ᱠᱟᱛᱮ ᱟᱵᱟᱨ ᱩᱱᱤ ᱞᱟᱜᱟ ᱯᱷᱮᱰ ᱠᱟᱛᱮ ᱢᱤᱫ ᱫᱚᱢ ᱞᱮ ᱞᱟᱜᱟ ᱯᱷᱮᱰ ᱠᱮᱫᱮᱭᱟ, ᱵᱟᱞᱮ ᱥᱮᱴᱮᱨ ᱫᱟᱲᱮᱭᱟᱫᱮᱭᱟ᱾ ᱦᱮᱸ᱾ ᱟᱨᱚ ᱞᱟᱜᱟ ᱯᱷᱮᱰ ᱠᱮᱫᱮᱭᱟ᱾ ᱦᱮᱸ᱾ ᱛᱚᱵᱮ ᱜᱚᱡ ᱩᱛᱟᱹᱨ ᱠᱮᱫᱮᱭᱟᱞᱮ᱾ ᱟᱹᱰᱤ ᱜᱮ ᱠᱩᱨᱩᱢᱩᱴᱩ, ᱟᱹᱰᱤ ᱜᱮᱞᱮ ᱠᱷᱟᱴᱟᱣ ᱮᱱᱟ᱾ ᱤᱱᱠᱟ 10-11ᱴᱟ ᱠᱷᱚᱱ ᱱᱤᱛᱚᱜ ᱮᱠᱫᱚᱢ 2 ᱵᱟᱡᱟᱜ ᱞᱟᱹᱜᱤᱫᱚᱜ ᱠᱟᱱᱟ, ᱩᱱᱟᱹᱜ ᱜᱷᱟᱹᱲᱤᱡ ᱵᱤᱞᱚᱢ ᱩᱛᱟᱹᱨ ᱦᱩᱭᱱᱟ᱾ ᱟᱨ ᱱᱚᱛᱮ ᱟᱞᱮ ᱱᱤᱱᱟᱹᱜ ᱦᱚᱲ ᱜᱟᱱ ᱜᱮᱞᱮ ᱛᱟᱦᱮᱸ ᱠᱟᱱᱟ ᱛᱮᱦᱮᱧ ᱫᱚ᱾ ᱟᱫᱚ ᱜᱚᱡ ᱩᱛᱟᱹᱨ ᱢᱟ ᱦᱩᱭᱮᱱ, ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱨ ᱠᱤᱪᱷᱩ ᱵᱟᱯᱮ ᱧᱮᱞ ᱠᱟᱜ ᱠᱚ ᱠᱷᱟᱡ, ᱱᱚᱜᱼᱚ ᱱᱚᱝᱠᱟ ᱧᱮᱞ ᱩᱛᱟᱹᱨ ᱦᱩᱭᱱᱟ ᱢᱟᱹᱦᱞᱟᱹ ᱫᱚ᱾ ᱛᱚ ᱱᱤᱛᱚᱜ ᱰᱟᱹᱵᱽᱨᱟᱹ ᱵᱟᱲᱟ ᱠᱚᱫᱚ ᱦᱩᱭ ᱩᱛᱟᱹᱨ ᱮᱱᱟ, ᱟᱨ ᱚᱱᱛᱮ ᱠᱷᱚᱱ ᱦᱮᱡ ᱩᱛᱟᱹᱨ ᱦᱩᱭᱱᱟ ᱥᱮᱸᱫᱽᱨᱟ ᱥᱮᱫ ᱠᱷᱚᱱ ᱠᱚᱫᱚ᱾ ᱟᱫᱚ ᱱᱤᱛᱚᱜ ᱯᱩᱨᱟᱹ ᱨᱚ ᱠᱚᱫᱚ ᱠᱚ ᱠᱚᱢᱯᱞᱤᱴ ᱩᱛᱟᱹᱨ ᱠᱮᱫᱟ, ᱢᱟᱱᱮ ᱱᱤᱛᱚᱜ ᱠᱚ ᱜᱮᱫ ᱦᱟᱹᱴᱤᱧ ᱩᱛᱟᱹᱨ ᱠᱮᱫᱟ᱾ ᱟᱫᱚ ᱚᱱᱟ ᱟᱹᱜᱩ ᱵᱟᱠᱷᱨᱟ ᱜᱮ ᱱᱤᱛᱚᱜ ᱤᱧ ᱥᱮᱱᱚᱜ ᱠᱟᱱ ᱛᱟᱵᱚᱱᱟ᱾ ᱟᱫᱚ ᱱᱚᱜᱼᱚ ᱱᱚᱝᱠᱟ ᱢᱟᱹᱦᱞᱟᱹ ᱡᱤᱞ ᱢᱟ ᱮᱱᱛᱮ ᱟᱹᱰᱤ ᱫᱤᱱ ᱡᱚᱢ ᱢᱟ ᱵᱟᱝ ᱦᱩᱭ ᱠᱟᱱᱟ, ᱟᱫᱚ ᱚᱱᱟ ᱜᱮ ᱡᱚᱢ ᱩᱛᱟᱹᱨ ᱦᱩᱭᱩᱜᱼᱟ ᱦᱟᱸᱜ ᱛᱮᱦᱮᱧ ᱫᱚ᱾ ᱟᱨ ᱠᱩᱥᱤ ᱢᱟ ᱵᱩᱡᱷᱟᱹᱜ ᱠᱟᱱ ᱜᱮ, ᱟᱨ ᱜᱚᱡ ᱨᱮᱢᱟ ᱤᱱᱴᱟᱨᱮᱥᱴᱤᱝ ᱜᱮ ᱵᱩᱡᱷᱟᱹᱣ ᱮᱱᱟ, ᱠᱷᱟᱴᱟᱞᱮ ᱦᱚᱸ ᱠᱷᱟᱴᱟᱞᱮ ᱦᱩᱭ ᱠᱟᱱ ᱜᱮᱭᱟ ᱯᱩᱨᱟᱹ ᱜᱮ᱾ ᱟᱫᱚ ᱱᱤᱛᱚᱜ ᱥᱮᱱ ᱩᱛᱟᱹᱨ ᱦᱩᱭᱩᱜ ᱠᱟᱱᱟ ᱚᱸᱰᱮ ᱜᱮ, ᱟᱨ ᱩᱱᱠᱩ ᱫᱚ ᱦᱟᱸᱜ ᱨᱟᱡᱮᱥ ᱛᱟᱠᱚ ᱫᱚ ᱦᱟᱸᱜ ᱟᱞᱮ ᱴᱷᱮᱱ ᱠᱷᱚᱱ ᱮᱴᱟᱜ ᱴᱚᱞᱟ ᱨᱮ ᱦᱮᱱᱟᱜ ᱠᱚᱣᱟ᱾ ᱟᱨ ᱱᱚᱜᱼᱚ ᱱᱚᱝᱠᱟ ᱥᱟᱭᱠᱮᱞ ᱛᱮᱜᱮ ᱱᱤᱛᱚᱜ ᱥᱮᱱ ᱩᱛᱟᱹᱨ ᱦᱩᱭᱩᱜᱼᱟ᱾ ᱟᱨ ᱱᱚᱛᱮ ᱠᱤᱪᱷᱩ ᱵᱩᱰᱤ ᱜᱚᱧ ᱫᱮᱠᱷᱟᱣ ᱧᱚᱜ ᱟᱯᱮ ᱠᱟᱱᱟ᱾ ᱟᱨ ᱢᱟ ᱛᱚᱵᱮ ᱵᱩᱰᱤ ᱜᱚ, ᱪᱮᱫ ᱮᱢ ᱪᱤᱠᱟᱹᱭᱮᱫᱟ? ᱯᱩᱨᱟᱹ ᱦᱟᱴ ᱫᱟᱠᱟᱢ ᱡᱚᱢᱮᱫ ᱛᱟᱞᱟᱝᱟ? ᱫᱟᱠᱟᱭᱟ ᱠᱷᱚᱱ ᱫᱚ ᱨᱮᱸᱜᱮᱡ ᱜᱮᱭᱟ᱾ ᱦᱮᱸ? ᱡᱳᱨᱤᱧ ᱠᱚᱭ ᱠᱟᱱ ᱛᱟᱦᱮᱸᱫ, ᱫᱟᱠᱟ ᱵᱟᱹᱧ ᱡᱚᱢ ᱫᱟᱲᱮᱭᱟᱜ ᱠᱟᱱᱟ᱾ ᱚ᱾ ᱟᱨ ᱚᱱᱟ ᱪᱮᱫ ᱫᱟᱹᱞ ᱥᱤᱵᱤᱞ ᱠᱟᱱᱟ ᱥᱮ ᱵᱟᱝ ᱫᱟᱹᱞ? ᱚ, ᱵᱩᱰᱷᱤᱭᱮᱱᱟᱢ ᱛᱚ? ᱟᱨ ᱱᱚᱝᱠᱟ ᱛᱚᱵᱮ, ᱟᱨ ᱱᱩᱭ ᱦᱚᱸ ᱡᱚᱢ ᱨᱮ ᱱᱤᱛᱚᱜ ᱦᱮᱱᱟᱭᱟ, ᱟᱨ ᱱᱤᱛᱚᱜ ᱥᱮᱱ ᱩᱛᱟᱹᱨ ᱦᱩᱭᱩᱜ ᱠᱟᱱᱟ᱾ ᱟᱫᱚ ᱴᱷᱤᱠ ᱜᱮᱭᱟ ᱛᱚᱵᱮ, ᱟᱨ ᱫᱮᱞᱟ ᱥᱮᱱ ᱩᱛᱟᱹᱨ ᱦᱩᱭ ᱞᱮᱱ ᱜᱮ, ᱟᱨ ᱵᱟᱢ ᱥᱮᱱ ᱞᱮᱱ ᱠᱷᱟᱡ ᱛᱮ ᱱᱤᱛ ᱨᱮᱜᱮ ᱮᱱᱛᱮ ᱠᱚ ᱯᱷᱤᱱᱤᱥ ᱩᱛᱟᱹᱨ ᱠᱟᱫᱟ ᱚᱱᱟ ᱠᱚᱫᱚ᱾ ᱟᱨ ᱫᱮᱞᱟ ᱵᱚᱱ ᱩᱴᱷᱟᱹᱣ ᱞᱮᱱ ᱜᱮ ᱚᱲᱟᱜ ᱠᱷᱚᱱ᱾ ᱚᱠᱚᱨ ᱦᱟᱲᱟᱢ? ᱦᱮᱸ, ᱢᱟ ᱡᱤᱨᱟᱹᱣ᱾ ᱯᱩᱨᱟᱹ ᱰᱤᱭᱩᱴᱤ ᱨᱮᱢ ᱞᱟᱜᱟᱜ ᱠᱟᱱᱟ, ᱦᱟᱝ? ᱛᱤᱱᱟᱹᱜ ᱜᱟᱱ ᱥᱟᱨᱮᱡ ᱠᱟᱱᱟ ᱛᱚᱵᱮ ᱫᱟᱞ ᱠᱚᱫᱚ? ᱪᱟᱵᱟ ᱟᱠᱟᱱᱟ᱾ ᱪᱟᱵᱟ, ᱦᱟᱝ? ᱚᱱᱟᱛᱤᱧ ᱢᱮᱱᱫᱟ, ᱪᱮᱫᱟᱜ ᱵᱟᱢ ᱦᱮᱡ ᱞᱮᱱᱟ ᱵᱷᱟᱞᱟ? ᱪᱟᱵᱟ ᱩᱛᱟᱹᱨ, ᱦᱟᱝ? ᱦᱮᱸ᱾ ᱟᱨ ᱢᱟᱸᱰᱟ ᱠᱚ? ᱢᱟᱸᱰᱟ ᱠᱚ ᱥᱚᱵ ᱪᱟᱵᱟ᱾ ᱚ᱾ ᱠᱷᱟᱹᱞᱤ ᱜᱮ ᱛᱷᱚᱲᱟ ᱵᱟᱹᱠᱤ ᱢᱮᱱᱟᱜᱼᱟ ᱦᱟᱸᱜ᱾ ᱦᱮᱸ, ᱦᱮᱸ᱾ ᱟᱨ ᱛᱚᱵᱮ ᱱᱚᱝᱠᱟ ᱞᱮᱠᱟ ᱟᱨ ᱱᱤᱛᱚᱜ ᱜᱮᱫ ᱠᱚᱫᱚ ᱦᱩᱭ ᱩᱛᱟᱹᱨ ᱮᱱᱟ, ᱟᱨ ᱱᱤᱛᱚᱜ ᱡᱩᱲᱩ ᱜᱮ ᱦᱟᱹᱨ ᱵᱟᱹᱠᱤ ᱠᱟᱱᱟ᱾ ᱟᱫᱚ ᱫᱮᱞᱟ ᱦᱟᱹᱨ ᱩᱛᱟᱹᱨ ᱞᱮᱜᱮ ᱵᱚᱱ ᱱᱤᱭᱟᱹ ᱠᱚᱜᱮ, ᱟᱨ ᱱᱚᱣᱟ ᱞᱮᱠᱟᱛᱮ ᱢᱮᱥᱟᱞ ᱩᱛᱟᱹᱨ ᱦᱩᱭᱩᱜ ᱠᱟᱱᱟ ᱱᱤᱛᱚᱜ, ᱟᱨ ᱠᱤᱪᱷᱩ ᱚᱱᱟ ᱠᱚ ᱟᱯᱮᱧ ᱩᱫᱩᱜ ᱯᱮᱭᱟ᱾ ᱟᱫᱚ ᱱᱚᱝᱠᱟ ᱞᱮᱠᱟ, ᱟᱨ ᱱᱚᱸᱰᱮ ᱫᱚ ᱱᱤᱛᱚᱜ ᱢᱮᱥᱟᱞ ᱩᱛᱟᱹᱨ ᱦᱩᱭᱩᱜ ᱠᱟᱱᱟ, ᱤᱥᱠᱚ ᱡᱩᱲᱩ ᱛᱤᱱᱟᱹᱜ ᱦᱚᱲ ᱞᱮ ᱛᱟᱦᱮᱸ ᱠᱟᱱᱟ ᱚᱱᱟ ᱠᱚ ᱡᱩᱲᱩ ᱩᱛᱟᱹᱨ ᱦᱩᱭᱩᱜᱼᱟ᱾ ᱟᱨ ᱨᱟᱡᱮᱥ, ᱢᱟ ᱛᱚᱵᱮ ᱯᱩᱨᱟᱹ ᱜᱮᱢ ᱠᱷᱟᱴᱟᱣ ᱠᱟᱱ ᱛᱟᱵᱚᱱᱟ ᱛᱮᱦᱮᱧ, ᱡᱮ ᱦᱤᱥᱟᱹᱵᱤᱧ ᱧᱮᱞ ᱠᱟᱜ ᱢᱮᱭᱟ᱾ ᱮᱠ ᱮᱠᱴᱤ ᱫᱟᱨᱮᱢ ᱫᱮᱡ ᱠᱟᱱ ᱛᱟᱞᱟᱝᱟ᱾ ᱟᱹᱰᱤ ᱩᱱᱠᱩ ᱵᱟᱱᱟ ᱦᱚᱲ, ᱱᱩᱭ ᱟᱨ ᱤᱧ ᱵᱟᱵᱟ, ᱮᱠᱫᱚᱢ ᱟᱹᱰᱤ ᱡᱩᱠᱟᱹᱲ᱾ ᱫᱮᱡᱚᱜ ᱠᱟᱱ ᱠᱷᱟᱡ ᱠᱤᱱ᱾ ᱠᱷᱟᱴᱟᱣ ᱢᱟᱱᱮ ᱛᱟᱭᱚᱢ ᱪᱷᱚ ᱦᱚᱲ, ᱥᱟᱛ ᱦᱚᱲ᱾ ᱥᱟᱛ ᱡᱚᱱ ᱟᱞᱮ ᱛᱮᱜᱮ᱾ ᱦᱮᱸ᱾ ᱢᱟ, ᱢᱟ, ᱡᱩᱲᱤ ᱛᱟᱵᱚᱱ ᱢᱮ᱾ ᱞᱟᱡ ᱛᱮᱦᱚᱸ ᱵᱟᱹᱜᱤ ᱛᱟᱭ ᱢᱮ᱾ ᱞᱟᱡ ᱛᱮᱦᱚᱸ ᱫᱚᱦᱚ ᱛᱟᱭ ᱢᱮ᱾ ᱟᱨ ᱯᱷᱟᱭᱱᱟᱞ ᱛᱚᱵᱮ ᱚᱲᱟᱜ ᱛᱮᱫᱚ ᱥᱮᱴᱮᱨ ᱩᱛᱟᱹᱨ ᱦᱩᱭᱱᱟ ᱟᱨ ᱡᱤᱞ ᱠᱚᱫᱚ ᱟᱹᱜᱩ ᱩᱛᱟᱹᱨ ᱦᱩᱭᱱᱟ᱾ ᱟᱫᱚ ᱱᱚᱜᱼᱚ ᱱᱚᱝᱠᱟ ᱛᱮᱦᱮᱧ ᱫᱚ ᱥᱮᱸᱫᱽᱨᱟ ᱩᱛᱟᱹᱨ ᱦᱩᱭᱱᱟ, ᱱᱚᱝᱠᱟ ᱢᱟᱹᱦᱞᱟᱹ ᱠᱚ ᱜᱚᱡ ᱩᱛᱟᱹᱨ ᱦᱩᱭᱱᱟ᱾ ᱟᱫᱚ ᱟᱹᱰᱤ ᱜᱮ ᱠᱩᱥᱤ ᱵᱩᱡᱷᱟᱹᱣ ᱮᱱᱟ᱾ ᱟᱨ ᱱᱚᱝᱠᱟ ᱞᱮᱠᱟ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱠᱚᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱳᱨ ᱛᱮᱜᱮ᱾ ᱟᱨ ᱱᱚᱝᱠᱟ ᱜᱮ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱦᱮᱸ, ᱢᱟ ᱛᱚᱵᱮ ᱡᱚᱛᱚ ᱠᱚᱜᱮ ᱡᱚᱦᱟᱨ᱾